ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱛᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭ ᱤᱧ ᱡᱚᱛᱚ ᱦᱚᱲ ᱱᱟᱯᱟᱭ ᱨᱮᱜᱮ ᱢᱮᱱᱟᱜ ᱵᱚᱱᱟ᱾ ᱛᱚ ᱤᱧ ᱦᱚᱸ ᱛᱟᱵᱚᱱ ᱱᱚᱜᱼᱚᱭ ᱱᱟᱯᱟᱭ ᱨᱮᱜᱮ ᱢᱤᱱᱟᱹᱧᱟ᱾ ᱱᱟᱥᱮᱱᱟᱜ ᱠᱟᱹᱴᱤᱡ ᱯᱨᱚᱵᱞᱮᱢ ᱦᱩᱭ ᱧᱚᱜ ᱟᱠᱟᱱᱟ, ᱟᱹᱰᱤ ᱢᱟᱨᱟᱝ ᱫᱚ ᱵᱟᱝᱟ, ᱤᱱᱠᱟᱹ ᱦᱩᱰᱤᱧ ᱫᱷᱟᱨᱟ ᱜᱮ᱾ ᱟᱨ ᱱᱤᱛᱚᱝ ᱤᱧ ᱱᱚᱜᱼᱚᱭ ᱵᱟᱨᱦᱮ ᱥᱮᱱᱤᱧ ᱦᱮᱡ ᱟᱠᱟᱱᱟᱹᱧ ᱫᱟᱬᱟ ᱵᱟᱲᱟ, ᱫᱟᱬᱟ ᱯᱷᱟᱰᱜᱟᱨᱚᱜ ᱵᱮᱲᱟ ᱵᱮᱲᱟ ᱛᱮᱦᱮᱧ ᱫᱚ᱾ ᱟᱨ ᱱᱤᱭᱟᱹ ᱢᱟᱲᱟᱝ ᱛᱟᱦᱮᱱ ᱡᱟᱦᱟᱸ ᱵᱷᱤᱰᱤᱭᱳᱧ ᱟᱯᱞᱳᱰ ᱞᱮᱫ ᱛᱟᱦᱮᱱᱚᱜ, ᱢᱟᱨᱟᱛᱷᱚᱱ ᱨᱤᱧ ᱯᱟᱨᱴᱤᱥᱤᱯᱮᱴ ᱞᱮᱫᱼᱟ᱾ ᱛᱚ ᱚᱠᱚᱭ ᱠᱚᱯᱮ ᱧᱮᱞ ᱟᱠᱟᱫ ᱠᱷᱟᱱ ᱢᱟ ᱱᱟᱦᱟᱜ ᱛᱟᱵᱚᱱ ᱱᱟᱯᱟᱭ ᱠᱟᱛᱷᱟ ᱜᱮ, ᱟᱨ ᱚᱠᱚᱭ ᱠᱚ ᱡᱩᱫᱤ ᱵᱟᱵᱚᱱ ᱧᱮᱞ ᱟᱠᱟᱫᱼᱟ ᱛᱚ ᱧᱮᱞ ᱯᱮ ᱛᱟᱵᱚᱱ᱾ ᱛᱚ ᱚᱱᱟ ᱤᱫᱤ ᱠᱟᱛᱮᱱ ᱜᱮ ᱱᱟᱦᱟᱜ ᱯᱨᱚᱵᱞᱮᱢ ᱫᱚ ᱦᱩᱭ ᱧᱚᱜ ᱟᱠᱟᱱᱟ, ᱚᱱᱠᱟ ᱦᱩᱰᱤᱧ ᱫᱷᱟᱨᱟ᱾ ᱟᱫᱚ ᱪᱮᱫ ᱠᱟᱱᱟ ᱚᱱᱟ ᱯᱨᱚᱵᱞᱮᱢ ᱛᱚ ᱞᱟᱹᱭᱟᱵᱚᱱ ᱠᱟᱹᱱᱟᱹᱧ᱾ ᱟᱨ ᱦᱳᱭ, ᱤᱱᱟᱹ ᱦᱤᱞᱳᱜ ᱛᱟᱦᱮᱱ ᱡᱟᱦᱟᱸ ᱯᱟᱨᱴᱤᱥᱤᱯᱮᱴ ᱦᱩᱭ ᱞᱮᱱ ᱛᱟᱦᱮᱱᱚᱜ ᱢᱟᱨᱟᱛᱷᱚᱱ ᱨᱮ, ᱛᱚ ᱚᱱᱟ ᱫᱚ ᱛᱟᱦᱮᱸ ᱠᱟᱱᱟ 14 ᱠᱤᱞᱳᱢᱤᱴᱟᱨ᱾ ᱟᱫᱚ ᱪᱟᱞᱟᱣ ᱦᱩᱭ ᱞᱮᱱ ᱛᱟᱦᱮᱱᱚᱜ, ᱟᱨ ᱚᱱᱟ ᱦᱟᱹᱥᱩ ᱜᱮ ᱵᱟᱝ ᱪᱟᱵᱟ ᱟᱠᱟᱱᱟ, ᱡᱟᱸᱜᱟ ᱦᱟᱹᱥᱩ ᱧᱚᱜᱤᱧ ᱠᱟᱱᱟ᱾ ᱚᱱᱠᱟ ᱱᱚᱝᱠᱟ ᱥᱤᱫᱷᱟᱹ ᱛᱟᱲᱟᱢ ᱫᱚ ᱴᱷᱤᱠ ᱜᱮ, ᱡᱩᱫᱤ ᱱᱚᱝᱠᱟ ᱯᱟᱦᱪᱚ ᱨᱮ ᱟᱬᱜᱚ ᱨᱟᱠᱟᱵ ᱡᱚᱦᱚᱜ ᱟᱹᱰᱤ ᱠᱚᱥᱴᱚ ᱵᱩᱡᱷᱟᱹᱜ ᱠᱟᱱᱟ᱾ ᱛᱚ ᱱᱚᱜᱼᱚ ᱱᱚᱝᱠᱟ ᱫᱟᱜ ᱠᱚ ᱫᱩᱞᱟᱜ ᱠᱟᱱᱟ ᱱᱚᱜᱼᱚᱭ, ᱟᱨ ᱟᱹᱰᱤ ᱢᱟᱨᱟᱝ ᱡᱟᱭᱜᱟ ᱥᱮ ᱮᱱᱠᱷᱟᱱ ᱫᱟᱜ ᱫᱩᱞ ᱚᱱᱠᱟ ᱫᱩᱞ ᱛᱮ ᱵᱟᱭ ᱥᱚᱢᱵᱷᱚᱵᱚᱜᱼᱟ᱾ ᱛᱚ ᱱᱚᱜᱼᱚ ᱱᱚᱝᱠᱟ ᱜᱟᱹᱰᱤ ᱛᱮ, ᱱᱚᱜᱼᱚᱭ ᱴᱮᱝᱠᱚᱨ ᱛᱮ ᱫᱟᱜ ᱱᱚᱜᱼᱚ ᱱᱚᱝᱠᱟ ᱠᱚ ᱫᱩᱞᱟᱜ ᱠᱟᱱᱟ᱾ ᱛᱚ ᱦᱳᱭ, ᱪᱮᱫ ᱤᱧ ᱞᱟᱹᱭᱮᱫ ᱛᱟᱦᱮᱱᱚᱜ, ᱦᱳᱭ, ᱚᱱᱟ ᱚᱱᱠᱟ ᱥᱤᱫᱷᱟᱹ ᱛᱟᱲᱟᱢ ᱫᱚ ᱴᱷᱤᱠ ᱜᱤᱧ ᱵᱩᱡᱷᱟᱹᱣᱮᱫ ᱟᱹᱧ, ᱱᱚᱝᱠᱟ ᱯᱟᱦᱪᱚ ᱠᱚᱨᱮ ᱟᱬᱜᱚ ᱨᱟᱠᱟᱵ ᱟᱹᱰᱤ ᱦᱟᱹᱥᱩᱧ ᱠᱟᱱ ᱛᱟᱦᱮᱱ ᱡᱟᱸᱜᱟ ᱠᱚ ᱟᱨ ᱛᱤ ᱱᱚᱜᱼᱚ ᱱᱚᱝᱠᱟᱱ ᱴᱷᱮᱱ ᱱᱚᱰᱮ᱾ ᱟᱫᱚ ᱱᱤᱛᱚᱝ ᱚᱱᱟ ᱞᱟᱹᱜᱤᱫ ᱦᱟᱸᱜ ᱱᱚᱜᱼᱚᱭ ᱵᱮᱲᱟ ᱵᱮᱲᱟᱧ ᱦᱮᱡ ᱟᱠᱟᱱᱟᱹᱧ ᱱᱚᱛᱮ ᱛᱟᱲᱟᱢ ᱯᱷᱟᱰᱜᱟᱨ ᱧᱚᱜᱮᱜ ᱟᱹᱧ᱾ ᱛᱚ ᱚᱱᱠᱟ ᱜᱮᱢ ᱛᱟᱦᱮᱸ ᱠᱚᱜ ᱠᱷᱟᱱ ᱦᱟᱹᱥᱩ ᱤᱫᱤ ᱛᱮ ᱛᱚ ᱟᱨᱦᱚᱸ ᱛᱟᱹᱦᱩ ᱦᱟᱹᱥᱩ ᱠᱟᱱᱟ᱾ ᱟᱨ ᱤᱱᱠᱟᱹ ᱠᱟᱹᱴᱤᱡ ᱮᱢ ᱨᱟᱸᱡᱟᱣ ᱧᱚᱜ ᱠᱷᱟᱱ ᱡᱟᱸᱜᱟ ᱠᱚ ᱛᱚ ᱴᱷᱤᱠ ᱫᱷᱟᱨᱟ ᱵᱩᱡᱷᱟᱹᱜ ᱠᱟᱱᱟ᱾ ᱟᱫᱚ ᱚᱱᱟ ᱠᱷᱟᱹᱛᱤᱨ ᱛᱟᱵᱚᱱ ᱮᱱᱟᱝ ᱥᱮᱛᱟᱜ ᱨᱮᱢᱟ ᱨᱮᱭᱟᱲ ᱦᱚᱸ ᱨᱮᱭᱟᱲ ᱠᱟᱱᱟ ᱟᱨ ᱟᱹᱰᱤ ᱥᱚᱠᱛᱚ ᱜᱮ ᱦᱟᱹᱥᱩᱧ ᱠᱟᱱ ᱛᱟᱦᱮᱱ ᱡᱟᱸᱜᱟ, ᱛᱚ ᱚᱱᱟ ᱤᱫᱤ ᱛᱮ ᱥᱮᱛᱟᱜ ᱨᱮᱫᱚ ᱵᱟᱹᱧ ᱦᱮᱡ ᱞᱮᱱᱟ᱾ ᱟᱫᱚ ᱱᱚᱜᱼᱚᱭ ᱵᱮᱲᱟ ᱵᱮᱲᱟᱧ ᱦᱮᱡ ᱟᱠᱟᱱᱟᱹᱧ᱾ ᱟᱨ ᱱᱤᱛᱚᱝ ᱱᱚᱜᱼᱚᱭ ᱛᱟᱲᱟᱢ ᱧᱚᱜ ᱠᱮᱫ ᱛᱮ ᱠᱟᱹᱴᱤᱡ ᱱᱟᱥᱮ ᱫᱷᱟᱨᱟ ᱨᱮᱦᱚᱸ ᱵᱮᱥ ᱫᱷᱟᱨᱟᱧ ᱵᱩᱡᱷᱟᱹᱣᱮᱫᱼᱟ, ᱵᱟᱠᱷᱟᱱ ᱟᱹᱰᱤ ᱡᱳᱨ ᱦᱟᱹᱥᱩᱧ ᱠᱟᱱᱟ᱾ ᱟᱨ ᱱᱚᱣᱟ ᱢᱟᱨᱟᱛᱷᱚᱱ ᱫᱚ ᱱᱟᱦᱟᱜ ᱛᱟᱵᱚᱱ ᱯᱨᱚᱛᱤ ᱵᱚᱨᱥᱚ ᱜᱮ ᱦᱩᱭᱩᱜ ᱠᱟᱱᱟ, ᱡᱟᱱᱩᱣᱟᱨᱤ 3 ᱛᱟᱹᱨᱤᱠᱷ᱾ ᱛᱚ ᱱᱤᱭᱟᱹ ᱫᱷᱟᱣ ᱩᱛᱟᱹᱨ ᱱᱟᱦᱟᱜ ᱯᱷᱟᱥᱴ ᱴᱟᱭᱤᱢ ᱯᱟᱨᱴᱤᱥᱤᱯᱮᱴ ᱦᱩᱭ ᱟᱠᱟᱱᱟ᱾ 14 ᱠᱤᱞᱳᱢᱤᱴᱟᱨ ᱫᱟᱹᱲ ᱦᱩᱭ ᱟᱠᱟᱱᱟ᱾ ᱟᱨ ᱩᱱ ᱡᱚᱦᱚᱜ ᱫᱚ ᱟᱹᱰᱤ ᱢᱚᱡᱟ ᱵᱩᱡᱷᱟᱹᱜ ᱠᱟᱱ ᱛᱟᱦᱮᱱᱚᱜ, ᱟᱨ ᱫᱟᱲᱮ ᱵᱟᱢ ᱫᱟᱲᱮ ᱛᱚ ᱫᱟᱹᱲ, ᱢᱟᱱᱮ ᱡᱷᱩᱞᱩᱝ ᱡᱷᱩᱞᱩᱝ ᱫᱟᱹᱲ ᱠᱟᱜ ᱢᱮ, ᱛᱚ ᱟᱹᱰᱤ ᱢᱚᱡᱟ ᱵᱩᱡᱷᱟᱹᱜ ᱠᱟᱱ ᱛᱟᱦᱮᱱᱚᱜ᱾ ᱟᱨ ᱱᱚᱜᱼᱚᱭ ᱫᱚᱥᱟᱨ ᱯᱚᱥᱟᱨ ᱜᱮ ᱠᱟᱹᱴᱤᱡ ᱦᱟᱹᱥᱩ ᱵᱩᱡᱷᱟᱹᱜ ᱠᱟᱱᱟ ᱡᱟᱸᱜᱟ ᱠᱚ, ᱵᱟᱠᱷᱟᱱ ᱴᱷᱤᱠ ᱜᱮ ᱵᱩᱡᱷᱟᱹᱜ ᱠᱟᱱᱟ᱾ ᱟᱨ ᱚᱱᱟ ᱨᱮᱱᱟᱝ ᱜᱟᱭᱤᱰᱞᱟᱭᱤᱱ ᱫᱚ ᱱᱟᱦᱟᱜ ᱛᱟᱵᱚᱱ ᱱᱚᱝᱠᱟ ᱛᱟᱦᱮᱸ ᱠᱟᱱᱟ ᱡᱮ ᱠᱩᱲᱤ ᱠᱚᱲᱟ ᱥᱚᱢᱟᱱ ᱜᱮ, 14 ᱠᱤᱞᱳᱢᱤᱴᱟᱨ ᱠᱩᱲᱤ ᱦᱚᱸᱠᱚ ᱫᱟᱹᱲᱟ ᱟᱨ ᱠᱚᱲᱟ ᱦᱚᱸ ᱢᱤᱫ ᱫᱷᱟᱣ ᱛᱮᱜᱮ᱾ ᱟᱨ ᱠᱚᱲᱟᱣᱟᱜ ᱯᱨᱟᱭᱤᱡᱽ ᱵᱷᱤᱱᱟᱹ ᱛᱟᱦᱮᱸ ᱠᱟᱱᱟ, ᱠᱩᱲᱤᱭᱟᱜ ᱯᱨᱟᱭᱤᱡᱽ ᱦᱚᱸ ᱵᱷᱤᱱᱟᱹ ᱜᱮ ᱛᱟᱦᱮᱸ ᱠᱟᱱᱟ᱾ ᱛᱚ 1 ᱠᱷᱚᱱᱟᱜ 21 ᱡᱚᱱ ᱵᱷᱤᱛᱤᱨ ᱨᱮᱢ ᱛᱟᱦᱮᱱ ᱠᱷᱟᱱᱚᱜ, ᱢᱟᱱᱮ ᱯᱷᱟᱥᱴ, ᱥᱮᱠᱮᱱᱰ, ᱛᱷᱟᱨᱰ, ᱩᱱᱠᱩ ᱵᱷᱤᱱᱟᱹ ᱠᱚ ᱛᱟᱦᱮᱸ ᱞᱮᱱᱟ ᱯᱨᱟᱭᱤᱡᱽ ᱱᱟᱦᱟᱜ, ᱩᱱᱠᱩᱣᱟᱜ ᱫᱚ ᱰᱷᱮᱨ ᱜᱮ᱾ ᱯᱷᱟᱥᱴ ᱯᱨᱟᱭᱤᱡᱽ 21,000, ᱥᱮᱠᱮᱱᱰ ᱯᱨᱟᱭᱤᱡᱽ 15,000 ᱟᱨ ᱛᱷᱟᱨᱰ ᱯᱨᱟᱭᱤᱡᱽ ᱫᱚ 10,000᱾ ᱟᱨ 4 ᱥᱤᱞᱤᱭᱟᱨ ᱨᱮ ᱡᱟᱦᱟᱸ, ᱩᱱᱤ ᱫᱚ 3,000᱾ ᱛᱚ ᱵᱟᱫ ᱵᱟᱹᱠᱤ 21 ᱡᱚᱱ ᱫᱚ, ᱩᱱᱠᱩ ᱫᱚ 2,000 ᱠᱟᱛᱮᱱ ᱠᱚ ᱧᱟᱢ ᱠᱮᱜᱼᱟ᱾ ᱟᱨ ᱢᱮᱰᱟᱞ ᱠᱚ ᱮᱢᱟᱫ ᱠᱚᱣᱟ ᱟᱨ ᱥᱟᱨᱴᱤᱯᱷᱤᱠᱮᱴ᱾ ᱟᱨ ᱡᱟᱦᱟᱸ 22 ᱠᱷᱚᱱᱟᱜ 50 ᱵᱷᱤᱛᱤᱨ ᱨᱮ ᱡᱟᱦᱟᱸᱭᱮᱢ ᱛᱟᱦᱮᱱᱟ, ᱩᱱᱠᱩ ᱫᱚ ᱥᱟᱨᱴᱤᱯᱷᱤᱠᱮᱴ ᱠᱚ ᱮᱢᱟᱫ ᱠᱚᱣᱟ ᱟᱨ ᱢᱮᱰᱟᱞ᱾ ᱛᱚ ᱱᱚᱜᱼᱚ ᱱᱚᱝᱠᱟ ᱛᱟᱦᱮᱸ ᱠᱟᱱᱟ᱾ ᱟᱨ ᱠᱩᱲᱤ ᱞᱟᱹᱜᱤᱫ ᱫᱚ 50 ᱵᱷᱤᱛᱤᱨ ᱨᱮᱢ ᱛᱟᱦᱮᱸᱭᱮᱱ ᱠᱷᱟᱱ ᱢᱮᱰᱟᱞᱮᱢ ᱧᱟᱢᱟ, ᱟᱨ 21 ᱵᱷᱤᱛᱤᱨ ᱨᱮᱢ ᱛᱟᱦᱮᱸᱭᱮᱱ ᱠᱷᱟᱱ ᱯᱨᱟᱭᱤᱡᱽ ᱮᱢ ᱧᱟᱢᱟ, ᱦᱳᱭ, ᱯᱩᱭᱥᱟᱹ ᱯᱨᱟᱭᱤᱡᱽ ᱮᱢ ᱧᱟᱢᱟ᱾ ᱟᱨ ᱠᱚᱲᱟ ᱫᱚ ᱟᱠᱚ ᱦᱚᱸ ᱚᱱᱠᱟ ᱜᱮ ᱥᱮᱢ ᱜᱮ, ᱟᱨ ᱟᱠᱚ ᱫᱚ 150 ᱵᱷᱤᱛᱤᱨ ᱨᱮᱢ ᱛᱟᱦᱮᱱ ᱠᱷᱟᱱᱚᱜ ᱢᱮᱰᱟᱞᱮᱢ ᱧᱟᱢᱟ᱾ ᱛᱚ ᱠᱚᱲᱟ ᱫᱚᱠᱚ ᱥᱟᱸᱜᱮ ᱧᱚᱜ ᱜᱮᱭᱟ ᱥᱮ, ᱟᱨ ᱠᱩᱲᱤ ᱫᱚ ᱠᱟᱹᱴᱤᱡ ᱠᱚᱲᱟ ᱠᱷᱚᱱᱟᱜ ᱠᱚᱢ, ᱛᱚ ᱚᱱᱟ ᱠᱷᱟᱹᱛᱤᱨ ᱟᱠᱚ ᱫᱚ 150 ᱟᱨ ᱠᱩᱲᱤ ᱫᱚ 50 ᱡᱚᱱ᱾ ᱟᱨ ᱤᱧ ᱫᱚ ᱱᱟᱦᱟᱜ ᱛᱟᱵᱚᱱ ᱯᱚᱭᱥᱟ ᱯᱨᱟᱭᱤᱡᱽ ᱵᱷᱤᱛᱤᱨ ᱨᱮᱫᱚ ᱵᱟᱹᱧ ᱛᱟᱦᱮᱸ ᱫᱟᱲᱮᱭᱟᱫᱟᱹᱧ, ᱚᱱᱟ ᱢᱮᱰᱟᱞᱤᱧ ᱧᱟᱢ ᱠᱮᱜᱼᱟ ᱟᱨ ᱥᱟᱨᱴᱤᱯᱷᱤᱠᱮᱴ, ᱢᱟᱱᱮ 50 ᱥᱤᱨᱤᱭᱟᱞ ᱨᱤᱧ ᱛᱟᱦᱮᱸ ᱠᱟᱱᱟ᱾ ᱟᱨ ᱠᱟᱹᱴᱤᱡ ᱠᱷᱟᱱᱚᱜ ᱦᱩᱱᱟᱹᱝ ᱢᱮᱰᱟᱞ ᱦᱚᱸ ᱜᱮ ᱵᱟᱹᱧ ᱧᱟᱢ ᱠᱮᱭᱟ᱾ ᱟᱨ ᱤᱧ ᱛᱟᱭᱚᱢ ᱨᱮ ᱡᱟᱦᱟᱸ ᱠᱚ ᱛᱟᱦᱮᱸᱭᱮᱱᱟ, ᱩᱱᱠᱩ ᱫᱚ ᱵᱟᱠᱚ ᱧᱟᱢ ᱞᱮᱜᱼᱟ, ᱤᱧ ᱜᱤᱧ ᱢᱩᱪᱟᱹᱫ ᱠᱮᱫᱟᱹᱧ᱾ ᱪᱮᱥᱴᱟ ᱞᱮᱠᱷᱟᱱ ᱯᱟᱞᱮᱱᱚᱜ ᱟᱨᱦᱚᱸ ᱠᱟᱹᱴᱤᱡ ᱢᱟᱲᱟᱝ ᱫᱷᱟᱨᱟ ᱨᱮᱵᱚᱱ ᱛᱟᱦᱮᱸ ᱠᱚᱜ ᱜᱮᱭᱟ᱾ ᱛᱚ ᱩᱱᱟᱹᱜ ᱯᱨᱮᱠᱴᱤᱥ ᱵᱟᱝ ᱛᱟᱦᱮᱸ ᱠᱟᱱᱟ, ᱚᱱᱟ ᱤᱫᱤ ᱛᱮ ᱱᱟᱦᱟᱜ ᱢᱩᱪᱟᱹᱫ ᱫᱟᱜ ᱜᱮᱵᱚᱱ ᱧᱟᱢ ᱠᱮᱜᱼᱟ, ᱵᱟᱠᱷᱟᱱ ᱦᱤᱱᱟᱹᱝ ᱟᱨ ᱠᱟᱹᱴᱤᱡ ᱢᱟᱲᱟᱝ ᱫᱷᱟᱨᱟ ᱨᱮ ᱛᱟᱦᱮᱸ ᱠᱚᱜᱼᱟ ᱵᱚᱱ ᱯᱟᱞᱮᱱ, ᱚᱱᱠᱟᱧ ᱵᱩᱡᱷᱟᱹᱣᱮᱫ ᱟᱹᱧ᱾ ᱪᱮᱫᱟᱜ ᱥᱮ ᱢᱟᱱᱮ ᱱᱚᱣᱟ 14 ᱠᱤᱞᱳᱢᱤᱴᱟᱨ ᱫᱟᱹᱲᱟᱢ 2 ᱜᱷᱚᱱᱴᱟ ᱛᱮᱢ ᱯᱩᱨᱟᱹᱣᱟ, ᱡᱟᱦᱟᱸ ᱞᱮᱠᱟ ᱜᱮᱢ ᱫᱟᱹᱲ ᱠᱮᱫ ᱛᱚ ᱟᱢ 2 ᱜᱷᱚᱱᱴᱟ ᱛᱮ ᱜᱚᱴᱟ ᱨᱟᱣᱩᱱᱰ ᱯᱩᱨᱟᱹᱣ ᱦᱩᱭ ᱟᱢᱟ᱾ ᱟᱨ ᱱᱚᱣᱟ ᱢᱟ ᱦᱚᱨ ᱦᱚᱨ ᱛᱮᱠᱚ ᱫᱟᱹᱲ ᱦᱚᱪᱚ ᱠᱮᱫ ᱞᱮᱭᱟ, ᱚᱱᱟ ᱯᱚᱲᱤᱭᱟ ᱨᱮᱢᱟ ᱵᱟᱝ ᱦᱩᱭᱩᱜᱼᱟ ᱩᱱᱟᱹᱜ ᱫᱷᱟᱣ ᱢᱟ᱾ ᱦᱳᱭ, ᱚᱱᱠᱟ ᱟᱹᱰᱤ ᱫᱷᱟᱣ ᱮᱢ ᱟᱹᱪᱩᱨ ᱞᱮᱱᱠᱷᱟᱱ ᱯᱟᱞᱮ ᱚᱱᱟ ᱢᱤᱴᱟᱨ ᱦᱤᱥᱟᱹᱵ ᱦᱩᱭᱩᱜ ᱜᱮᱭᱟ, ᱦᱳᱭ, ᱠᱤᱞᱳᱢᱤᱴᱟᱨ ᱦᱤᱥᱟᱹᱵ᱾ ᱛᱚ ᱱᱚᱣᱟ ᱫᱚ ᱱᱟᱦᱟᱜ ᱦᱚᱨ ᱦᱚᱨ ᱛᱮ ᱚᱱᱠᱟ ᱠᱚ ᱫᱟᱹᱲ ᱦᱚᱪᱚ ᱠᱮᱫ ᱵᱚᱱᱟ᱾ ᱛᱚ 2 ᱜᱷᱚᱱᱴᱟ ᱛᱮ ᱯᱩᱨᱟᱹᱣ ᱢᱮ, ᱡᱟᱦᱟᱸ ᱞᱮᱠᱟ ᱜᱮᱢ ᱫᱟᱹᱲ ᱠᱮᱫ, ᱫᱟᱹᱲ ᱠᱮᱫ ᱮᱢ ᱠᱤᱢᱵᱟ ᱛᱟᱲᱟᱢ ᱠᱮᱫ ᱮᱢ, ᱛᱚ 2 ᱜᱷᱚᱱᱴᱟ ᱛᱮ ᱟᱢ ᱥᱮᱴᱮᱨᱚᱜ ᱫᱚᱨᱠᱟᱨ᱾ ᱛᱚ ᱤᱧ ᱦᱚᱸ ᱛᱟᱵᱚᱱ 2 ᱜᱷᱚᱱᱴᱟ ᱛᱮᱫᱚᱧ ᱯᱩᱨᱟᱹᱣ ᱠᱮᱫ ᱜᱮᱭᱟ 14 ᱠᱤᱞᱳᱢᱤᱴᱟᱨ᱾ ᱛᱚ ᱚᱱᱟᱜᱮ ᱠᱩᱥᱤᱧ ᱵᱩᱡᱷᱟᱹᱣᱮᱫᱼᱟ, ᱡᱟᱦᱳ ᱢᱟᱱᱮ ᱯᱷᱟᱥᱴ ᱴᱟᱭᱤᱢ ᱫᱟᱹᱲ ᱦᱩᱭᱩᱜ ᱠᱟᱱᱟ᱾ ᱢᱟᱲᱟᱝ ᱟᱹᱰᱤ ᱫᱤᱱ, ᱟᱹᱰᱤ ᱫᱤᱱ ᱦᱩᱭ ᱟᱠᱟᱱᱟ ᱵᱟᱹᱧ ᱫᱟᱹᱲ ᱵᱟᱲᱟ ᱟᱠᱟᱫᱼᱟ᱾ ᱛᱚ ᱱᱚᱝᱠᱟ 100 ᱢᱤᱴᱟᱨ, 200 ᱢᱤᱴᱟᱨ ᱤᱱᱠᱟᱹ ᱢᱟ ᱫᱟᱹᱲ ᱵᱟᱲᱟ ᱦᱩᱭ ᱟᱠᱟᱱ ᱜᱮᱭᱟ᱾ ᱛᱚ ᱱᱚᱝᱠᱟ ᱠᱤᱞᱳᱢᱤᱴᱟᱨ ᱱᱟᱦᱟᱜ ᱡᱟᱦᱟᱸ, ᱦᱳᱭ, ᱱᱚᱣᱟ ᱢᱟ 14 ᱠᱤᱞᱳᱢᱤᱴᱟᱨ ᱛᱟᱦᱮᱸ ᱠᱟᱱᱟ᱾ ᱛᱚ ᱱᱩᱱᱟᱹᱜ ᱵᱟᱹᱧ ᱫᱟᱹᱲ ᱟᱠᱟᱫ ᱟᱹᱧ᱾ ᱛᱚ ᱱᱤᱭᱟᱹ ᱫᱷᱟᱣ ᱜᱮ ᱯᱷᱟᱥᱴ ᱴᱟᱭᱤᱢ ᱫᱟᱹᱲ ᱦᱩᱭᱮᱱᱟ ᱟᱨ 2 ᱜᱷᱚᱱᱴᱟ ᱨᱤᱧ ᱯᱩᱨᱟᱹᱣ ᱠᱮᱫ ᱜᱮᱭᱟ᱾ ᱟᱨ ᱤᱱᱠᱟᱹ ᱫᱚ ᱦᱤᱱᱟᱹᱝ ᱟᱨᱦᱚᱸ ᱢᱟᱲᱟᱝ ᱫᱷᱟᱨᱟ ᱨᱮᱜᱮᱧ ᱯᱩᱨᱟᱹᱣ ᱠᱮᱜᱮᱭᱟ ᱯᱟᱞᱮᱱ, ᱯᱟᱞᱮᱱ ᱫᱚ ᱵᱟᱝᱟ, ᱯᱩᱨᱟᱹᱣ ᱠᱮᱜᱮᱭᱟᱹᱧ᱾ ᱪᱮᱫᱟᱜ ᱥᱮ ᱥᱮᱴᱮᱨ ᱴᱷᱤᱠ ᱞᱮᱱᱟᱹᱧ, ᱥᱮᱴᱮᱨᱚᱜ ᱥᱮᱴᱮᱨᱚᱜ ᱨᱮᱜᱮ ᱠᱟᱹᱴᱤᱡ ᱱᱟᱥᱮ ᱚᱸᱰᱮ ᱟᱨᱦᱚᱸ ᱛᱟᱞᱟ ᱨᱟᱥᱛᱟ ᱨᱮ ᱠᱟᱹᱴᱤᱡ ᱯᱨᱚᱵᱞᱮᱢ ᱦᱩᱭ ᱧᱚᱜ ᱮᱱᱟ᱾ ᱠᱟᱛᱷᱟ ᱱᱚᱝᱠᱟᱭᱮᱱᱟ, ᱡᱟᱦᱟᱸ ᱠᱚᱠᱚ ᱟᱭᱳᱡᱚᱱ ᱞᱮᱫᱼᱟ ᱠᱚ, ᱢᱟᱱᱮ ᱡᱟᱦᱟᱸ ᱱᱟᱦᱟᱜ ᱟᱹᱪᱩᱨ, ᱚᱱᱟ ᱜᱚᱲᱤ ᱜᱚᱲᱤ, ᱚᱱᱟ ᱡᱟᱭᱜᱟ ᱨᱮᱫᱚ ᱠᱚ ᱛᱟᱦᱮᱸ ᱠᱟᱱ ᱜᱮᱭᱟ, ᱡᱟᱦᱟᱸ ᱞᱮᱠᱟᱛᱮᱢ ᱟᱹᱪᱩᱨᱚᱜᱼᱟ ᱱᱟᱦᱟᱜ᱾ ᱛᱚ ᱚᱱᱟ ᱡᱟᱭᱜᱟ ᱨᱮ ᱛᱟᱦᱮᱸ ᱠᱟᱱ ᱜᱮᱭᱟ ᱠᱚ ᱡᱮ ᱱᱚᱝᱠᱟᱛᱮ ᱟᱹᱪᱩᱨᱚᱜ ᱯᱮ ᱢᱮᱱᱛᱮ, ᱫᱟᱜ ᱵᱳᱛᱚᱞ ᱠᱚ ᱟᱨᱦᱚᱸ ᱱᱚᱝᱠᱟ ᱟᱹᱰᱤ ᱜᱟᱱ ᱜᱮ ᱵᱮᱵᱚᱥᱛᱷᱟ ᱞᱮᱫᱼᱟ ᱠᱚ, ᱜᱩᱞᱠᱚᱱᱰᱤ ᱠᱚ, ᱛᱚ ᱚᱱᱟ ᱠᱚ ᱮᱢᱚᱜ ᱠᱟᱱᱟ ᱠᱚ᱾ ᱟᱫᱚ ᱚᱱᱠᱟᱜᱮ ᱟᱹᱰᱤ ᱴᱷᱮᱱ ᱟᱹᱪᱩᱨ ᱯᱟᱲᱟᱜ ᱠᱟᱱᱟ᱾ ᱛᱚ ᱢᱤᱫ ᱴᱷᱮᱱ ᱱᱚᱝᱠᱟ ᱥᱮᱴᱮᱨ ᱦᱩᱭᱩᱜ ᱠᱟᱱ ᱛᱟᱦᱮᱱᱚᱜ ᱤᱧ, ᱟᱨ 1 ᱠᱤᱞᱳᱢᱤᱴᱟᱨ ᱜᱟᱱ ᱛᱟᱦᱮᱸ ᱠᱟᱱᱟ᱾ ᱚᱱᱟ ᱡᱟᱭᱜᱟ ᱨᱮ ᱱᱚᱝᱠᱟᱭᱮᱱᱟ ᱡᱮ ᱤᱧ ᱯᱟᱹᱪᱷᱞᱟᱹ ᱯᱟᱹᱪᱷᱞᱟᱹ ᱛᱮ ᱢᱤᱫᱴᱤᱡ ᱠᱟᱨ ᱦᱮᱡ ᱮᱱᱟ᱾ ᱯᱟᱹᱪᱷᱞᱟᱹ ᱛᱮᱢᱟ ᱤᱧ ᱦᱚᱸ ᱵᱟᱹᱧ ᱧᱮᱞ ᱧᱟᱢ ᱟᱠᱟᱫᱼᱟ ᱡᱮ ᱠᱟᱨ ᱦᱤᱡᱩᱜ ᱠᱟᱱᱟ ᱢᱮᱱᱛᱮ᱾ ᱟᱫᱚ ᱚᱸᱰᱮ ᱛᱟᱦᱮᱸ ᱞᱮᱱ ᱜᱮᱭᱟ ᱠᱚ, ᱡᱟᱦᱟᱸᱭ ᱠᱚ ᱟᱭᱳᱡᱚᱱ ᱞᱮᱫᱼᱟ ᱠᱚ, ᱩᱱᱠᱩ ᱦᱚᱸᱠᱚ ᱛᱟᱦᱮᱸ ᱠᱟᱱ ᱜᱮᱭᱟ, ᱯᱷᱮᱨ ᱯᱩᱞᱤᱥ ᱦᱚᱸᱠᱚ ᱛᱟᱦᱮᱸ ᱠᱟᱱ ᱜᱮ ᱛᱟᱦᱮᱱᱚᱜ᱾ ᱛᱚ ᱚᱱᱟ ᱡᱟᱭᱜᱟ ᱨᱮ ᱤᱧ ᱱᱚᱝᱠᱟᱧ ᱟᱹᱪᱩᱨ ᱜᱚᱫᱚᱜ ᱠᱟᱱ ᱛᱟᱦᱮᱱᱚᱜ, ᱛᱟᱨᱯᱚᱨᱮ ᱤᱧ ᱥᱩᱨ ᱛᱮ ᱯᱩᱨᱟᱹ ᱥᱟᱴᱟᱣ ᱠᱟᱛᱮᱱ, ᱢᱟᱱᱮ ᱡᱟᱸᱜᱟ ᱟᱨ ᱠᱟᱹᱴᱤᱡ ᱠᱷᱟᱱ ᱜᱮ ᱦᱤᱱᱟᱹᱝ ᱠᱚ ᱴᱷᱚᱠᱚᱨ ᱠᱤᱫᱤᱧᱟ ᱯᱟᱞᱮ, ᱩᱱᱟᱹᱜ ᱵᱚᱛᱚᱨᱤᱧ ᱵᱩᱡᱷᱟᱹᱣ ᱠᱮᱜᱼᱟ᱾ ᱛᱚ ᱤᱧ ᱥᱩᱨ ᱛᱮᱜᱮ ᱠᱟᱨ ᱪᱟᱞᱟᱣ ᱮᱱᱟ᱾ ᱛᱚ ᱤᱧ ᱦᱚᱸᱠᱚ ᱛᱤᱸᱜᱩ ᱦᱚᱪᱚ ᱠᱤᱫᱤᱧᱟ ᱟᱨ ᱩᱱᱤ ᱠᱟᱨ ᱵᱟᱞᱟ ᱦᱚᱸᱠᱚ ᱛᱤᱸᱜᱩ ᱦᱚᱪᱚ ᱠᱮᱫᱮᱭᱟ᱾ ᱤᱧ ᱠᱚ ᱢᱤᱛᱟᱹᱧ ᱠᱟᱱᱟ, "ᱯᱟᱪᱷᱮᱱ ᱪᱮᱫ ᱮᱢ ᱪᱤᱠᱟᱹᱭᱮᱱᱟ ᱪᱮ?" ᱛᱚ ᱚᱱᱟ ᱞᱟᱹᱜᱤᱫ ᱠᱚ ᱛᱤᱸᱜᱩ ᱦᱚᱪᱚ ᱠᱤᱫᱤᱧᱟ ᱚᱸᱰᱮ᱾ ᱟᱨ ᱩᱱᱤ ᱠᱟᱨ ᱵᱟᱞᱟ ᱦᱚᱸᱠᱚ ᱛᱤᱸᱜᱩ ᱦᱚᱪᱚ ᱠᱮᱫᱮᱭᱟ᱾ ᱛᱚ ᱩᱱᱤ ᱮᱜᱮᱨ ᱵᱟᱲᱟ ᱠᱮᱫᱮᱭᱟ ᱠᱚ, ᱫᱟᱞ ᱦᱚᱸᱠᱚ ᱫᱟᱞ ᱧᱚᱜ ᱠᱮᱫᱮ ᱜᱮᱭᱟ ᱡᱮ, "ᱧᱮᱞᱮᱫ ᱠᱚᱣᱟᱢ ᱱᱚᱰᱮ ᱱᱚᱝᱠᱟᱛᱮ ᱫᱟᱹᱲᱮᱜᱼᱟ ᱠᱚ, ᱟᱨᱦᱚᱸ ᱩᱱᱟᱹᱜ ᱥᱩᱨ ᱛᱮ ᱪᱮᱫᱟᱜ ᱮᱢ ᱤᱫᱤᱭᱮᱜᱼᱟ?" ᱛᱚ ᱤᱱᱟᱹ ᱥᱚᱢᱚᱭ ᱨᱮᱫᱚ ᱱᱟᱦᱟᱜ ᱜᱟᱹᱰᱤ ᱢᱚᱴᱚᱨ ᱠᱚᱫᱚ ᱵᱟᱠᱚ ᱵᱚᱱᱫ ᱞᱮᱜᱼᱟ᱾ ᱟᱠᱚ ᱠᱚ ᱢᱮᱱᱮᱜᱼᱟ ᱠᱚ, ᱡᱟᱦᱟᱱᱟᱜ ᱠᱚ ᱟᱭᱳᱡᱚᱱ ᱞᱮᱜᱼᱟ, ᱩᱱᱠᱩ ᱫᱟᱹᱲ ᱮᱦᱚᱵᱚᱜ ᱢᱟᱲᱟᱝ ᱨᱮᱠᱚ ᱢᱮᱛᱟ ᱞᱮ ᱠᱟᱱ ᱛᱟᱦᱮᱱᱚᱜ ᱡᱮ, "ᱜᱟᱹᱰᱤ ᱠᱚᱫᱚ ᱱᱟᱦᱟᱜ ᱧᱮᱞ ᱠᱟᱛᱮᱱ ᱫᱟᱹᱲ ᱯᱮ᱾" ᱟᱨ ᱜᱟᱹᱰᱤ ᱵᱟᱞᱟ ᱦᱚᱸ ᱤᱱᱟᱹ ᱢᱟ ᱱᱟᱦᱟᱜ ᱠᱚ ᱴᱷᱤᱠᱟᱹᱭ ᱜᱮᱭᱟ ᱡᱮ ᱫᱟᱹᱲᱮᱜᱼᱟ ᱠᱚ ᱢᱮᱱᱛᱮ, ᱮᱱᱠᱷᱟᱱ ᱩᱱ ᱡᱚᱦᱚᱜ ᱫᱚᱠᱚ ᱥᱚᱞᱚᱭᱮᱫ ᱜᱮᱭᱟ᱾ ᱛᱚ ᱩᱱᱤ ᱠᱟᱨ ᱵᱟᱞᱟ ᱪᱮᱫ ᱞᱮᱠᱟᱭ ᱵᱩᱡᱷᱟᱹᱣ ᱠᱮᱜᱼᱟ, ᱛᱚ ᱟᱡ ᱵᱟᱲᱟᱭᱟᱭ᱾ ᱛᱚ ᱠᱟᱹᱴᱤᱡ ᱫᱷᱟᱨᱟ ᱠᱷᱟᱱ ᱦᱤᱱᱟᱹᱝ ᱯᱩᱨᱟᱹ ᱡᱟᱸᱜᱟ ᱞᱟᱛᱟᱨ ᱞᱟᱛᱟᱨ ᱛᱮ ᱦᱤᱱᱟᱹᱝ ᱮ ᱞᱟᱜᱟ ᱟᱫᱤᱧᱟᱭ᱾ ᱛᱚ ᱟᱹᱰᱤ ᱵᱚᱛᱚᱨᱤᱧ ᱵᱩᱡᱷᱟᱹᱣ ᱠᱮᱜᱼᱟ᱾ ᱟᱨ ᱚᱸᱰᱮ ᱟᱹᱰᱤ ᱜᱷᱟᱹᱲᱤᱠ ᱤᱧ ᱞᱮᱴ ᱮᱱᱟ, ᱛᱚ ᱚᱱᱟ ᱤᱫᱤ ᱛᱮ ᱟᱨᱦᱚᱸ ᱛᱟᱵᱚᱱ ᱱᱟᱛᱮ ᱞᱮᱴ, ᱢᱟᱱᱮ ᱥᱮᱴᱮᱨᱚᱜ ᱛᱮ ᱟᱨᱦᱚᱸᱧ ᱜᱷᱟᱹᱲᱤᱠ ᱮᱱᱟᱹᱧ᱾ ᱟᱨ ᱤᱱᱟᱹ ᱥᱚᱢᱚᱭ ᱨᱮ ᱤᱧ ᱛᱟᱭᱚᱢ ᱨᱮ ᱚᱠᱚᱭ ᱦᱚᱸ ᱚᱱᱠᱟ ᱵᱟᱠᱚ ᱛᱟᱦᱮᱸ ᱠᱟᱱᱟ, ᱢᱟᱱᱮ ᱤᱧ ᱜᱮ ᱪᱷᱤᱴᱭᱟᱹ ᱫᱷᱟᱨᱟ ᱨᱤᱧ ᱛᱟᱦᱮᱸ ᱠᱟᱱᱟ᱾ ᱤᱧ ᱢᱟᱲᱟᱝ ᱨᱮᱦᱚᱸ ᱵᱟᱹᱱᱩᱜ ᱠᱚᱣᱟ, ᱤᱧ ᱛᱟᱭᱚᱢ ᱨᱮᱦᱚᱸ ᱵᱟᱹᱱᱩᱜ ᱠᱚᱣᱟ᱾ ᱤᱱᱟᱹ ᱥᱚᱢᱚᱭ ᱨᱮ ᱤᱧ ᱮᱠᱞᱟ ᱜᱤᱧ ᱯᱟᱨᱚᱢᱚᱜ ᱠᱟᱱ ᱛᱟᱦᱮᱱᱚᱜ᱾ ᱛᱚ ᱤᱧ ᱥᱮᱴᱮᱨᱚᱜ ᱛᱮ ᱟᱨᱦᱚᱸ, ᱦᱳᱭ, ᱤᱧ ᱥᱮᱴᱮᱨᱚᱜ ᱛᱮ ᱤᱱᱟᱹ ᱢᱟᱲᱟᱝ ᱨᱮ ᱟᱨᱦᱚᱸ ᱠᱚ ᱥᱮᱴᱮᱨ ᱵᱟᱲᱟᱭᱮᱱᱟ᱾ ᱛᱚ ᱚᱱᱟ ᱤᱫᱤ ᱛᱮ ᱱᱟᱦᱟᱜ ᱛᱟᱵᱚᱱ 50 ᱥᱤᱨᱤᱭᱟᱞ ᱨᱮᱱᱟᱝ ᱧᱟᱢ ᱦᱩᱭᱮᱱᱟ᱾ ᱟᱨ ᱤᱧ ᱯᱟᱹᱪᱷᱞᱟᱹ ᱨᱮ ᱡᱟᱦᱟᱸᱭ ᱠᱚ ᱛᱟᱦᱮᱸ ᱠᱟᱱᱟ, ᱩᱱᱠᱩ ᱫᱚ ᱪᱮᱫ ᱦᱚᱸ ᱵᱟᱠᱚ ᱧᱟᱢ ᱞᱮᱜᱼᱟ᱾ ᱚᱱᱮ ᱵᱚᱱ ᱢᱮᱱ ᱞᱮᱠᱟ, ᱡᱟᱦᱟᱸᱢ ᱤᱪᱪᱷᱟ ᱠᱟᱜᱼᱟᱢ, ᱛᱚ ᱚᱱᱟ ᱯᱩᱨᱟᱹ ᱠᱩᱨᱩᱢᱩᱴᱩᱢ ᱪᱷᱩᱴᱟᱹᱣ ᱠᱚᱜ ᱠᱷᱟᱱ ᱚᱱᱟ ᱡᱤᱱᱤᱥᱮᱢ ᱧᱟᱢ ᱜᱮᱭᱟ᱾ ᱛᱚ ᱚᱱᱠᱟ ᱜᱮ ᱛᱟᱵᱚᱱ᱾ ᱟᱨ ᱤᱧ ᱦᱚᱸ ᱛᱟᱦᱮᱱ ᱤᱪᱪᱷᱟ ᱞᱮᱜᱼᱟᱹᱧ ᱡᱮ ᱯᱨᱟᱭᱤᱡᱽ ᱤᱧ ᱧᱟᱢᱟ ᱪᱮ ᱵᱟᱝᱟ᱾ ᱛᱚ 50ᱴᱤ ᱱᱟᱦᱟᱜ ᱢᱮᱰᱟᱞ ᱛᱟᱦᱮᱸ ᱠᱟᱱ ᱫᱚ, ᱛᱚ 50 ᱵᱷᱤᱛᱤᱨ ᱨᱤᱧ ᱛᱟᱦᱮᱱᱟ, ᱛᱚ ᱚᱱᱟᱧ ᱪᱮᱥᱴᱟ ᱞᱮᱜᱼᱟ᱾ ᱛᱚ ᱚᱱᱟ, ᱦᱳᱭ, ᱚᱸᱰᱮ ᱠᱚ ᱛᱤᱸᱜᱩ ᱦᱚᱪᱚ ᱠᱤᱫᱤᱧ ᱨᱮᱦᱚᱸ ᱤᱧ ᱢᱟᱱᱮ ᱦᱟᱨ ᱵᱟᱹᱧ ᱢᱟᱱᱟᱣ ᱞᱮᱱᱟ ᱡᱮ ᱤᱱᱟᱹᱜ ᱠᱟᱜ ᱟᱹᱧ ᱢᱮᱱᱛᱮ ᱯᱩᱨᱟᱹ ᱥᱮᱴᱮᱨ ᱪᱟᱵᱟᱭᱮᱱᱟ ᱠᱚ, ᱤᱧ ᱫᱚ ᱵᱟᱹᱧ ᱧᱟᱢ ᱜᱮᱭᱟ᱾ ᱛᱚ ᱚᱱᱟ ᱵᱟᱹᱧ ᱵᱷᱟᱹᱵᱤ ᱞᱮᱜᱼᱟᱹᱧ, ᱤᱧ ᱢᱮᱱᱮᱫ ᱟᱹᱧ ᱛᱚ ᱦᱳᱭ, ᱤᱧ ᱥᱮᱴᱮᱨᱚᱜ ᱜᱤᱭᱟᱹᱧ ᱡᱟᱦᱟᱸ ᱞᱮᱠᱟ ᱠᱟᱛᱮ, ᱟᱨ ᱥᱮᱴᱮᱨᱮᱱ ᱜᱤᱭᱟᱹᱧ᱾ ᱚᱱᱟ ᱠᱷᱟᱹᱛᱤᱨ ᱯᱟᱞᱮᱱ ᱪᱟᱸᱫᱚ ᱵᱚᱸᱜᱟᱭ ᱢᱮᱱᱮᱫ ᱟᱭ ᱢᱩᱪᱟᱹᱫ ᱩᱛᱟᱹᱨ ᱨᱮᱱᱟᱝ ᱨᱮᱦᱚᱸᱭ ᱯᱟᱲᱟᱜ ᱢᱮ, ᱚᱱᱟ ᱠᱷᱟᱹᱛᱤᱨ ᱯᱟᱞᱮᱱᱤᱧ ᱯᱟᱲᱟᱣᱮᱱᱟ᱾ ᱟᱨ ᱦᱳᱭ, ᱡᱚᱛᱚ ᱡᱤᱱᱤᱥ ᱜᱮ ᱡᱟᱦᱟᱸᱢ ᱟᱥᱟ ᱠᱟᱜᱼᱟᱢ, ᱛᱚ ᱚᱱᱟ ᱚᱱᱟ ᱦᱟᱥᱚᱞ ᱞᱟᱹᱜᱤᱫ ᱮᱢ ᱪᱮᱥᱴᱟᱭ ᱠᱷᱟᱱ ᱱᱤᱦᱟᱹᱛᱤᱢ ᱧᱟᱢ ᱜᱮᱭᱟ᱾ ᱛᱚ ᱚᱱᱟ ᱠᱷᱟᱹᱛᱤᱨ ᱯᱟᱞᱮᱱ ᱧᱟᱢ ᱦᱩᱭᱱᱟ ᱤᱱᱟᱹ ᱨᱮᱦᱚᱸ, ᱟᱨ ᱪᱤᱠᱟᱹᱭᱟᱢ᱾ ᱦᱳᱭ, ᱡᱟᱦᱟᱸᱢ ᱤᱪᱪᱷᱟ ᱠᱟᱜᱼᱟ ᱚᱱᱟ ᱡᱩᱫᱤ ᱵᱟᱢ ᱪᱮᱥᱴᱟᱭᱟ ᱮᱱᱠᱷᱟᱱ ᱟᱨ ᱚᱱᱟ ᱪᱤᱠᱟᱹᱛᱮᱢ ᱚᱱᱟ ᱡᱟᱭᱜᱟ ᱛᱮᱢ ᱥᱮᱴᱮᱨᱚᱜᱼᱟ? ᱛᱚ ᱚᱱᱮ ᱚᱱᱠᱟ ᱠᱟᱛᱷᱟ ᱛᱟᱵᱚᱱ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱱᱚᱜᱼᱚᱭ ᱱᱚᱝᱠᱟ ᱜᱮ᱾ ᱱᱚᱣᱟ ᱫᱚ ᱵᱞᱚᱜ ᱵᱷᱤᱰᱤᱭᱳ ᱫᱚ ᱛᱟᱵᱚᱱ ᱵᱟᱝ ᱠᱟᱱᱟ᱾ ᱱᱚᱣᱟ ᱢᱟᱲᱟᱝ ᱡᱟᱦᱟᱸ ᱱᱟᱦᱟᱜ, ᱦᱳᱭ, ᱚᱱᱟ ᱢᱟᱨᱟᱛᱷᱚᱱ ᱨᱮ ᱯᱟᱨᱴᱤᱥᱤᱯᱮᱴ ᱦᱩᱭ ᱞᱮᱱᱟ, ᱛᱚ ᱚᱱᱟ ᱨᱮᱱᱟᱝ ᱦᱟᱞᱪᱟᱞ ᱜᱮ ᱱᱟᱦᱟᱜ ᱫᱚᱥᱟᱨ ᱯᱚᱥᱟᱨ ᱡᱮ ᱪᱮᱫ ᱞᱮᱠᱟ ᱢᱤᱱᱟᱹᱧᱟ ᱛᱟᱵᱚᱱ, ᱛᱚ ᱚᱱᱟ ᱤᱫᱤ ᱠᱟᱛᱮᱱ ᱜᱮ ᱱᱟᱦᱟᱜ ᱱᱚᱜᱼᱚᱭ ᱢᱤᱫ ᱵᱟᱨ ᱯᱚᱫᱤᱧ ᱞᱟᱹᱭᱟᱫ ᱵᱚᱱᱟ᱾ ᱟᱨ ᱟᱵᱚ ᱱᱚᱨᱢᱟᱞ ᱦᱚᱲ ᱞᱟᱹᱜᱤᱫ ᱛᱮ, ᱛᱚ ᱡᱟᱦᱟᱸᱭ ᱠᱚ ᱫᱤᱱ ᱠᱚ ᱯᱨᱮᱠᱴᱤᱥᱮᱜᱼᱟ ᱩᱱᱠᱩ ᱠᱚᱢᱟ ᱴᱷᱤᱠ ᱜᱮᱭᱟ, ᱪᱮᱫ ᱞᱮᱠᱟ ᱦᱚᱸ ᱵᱟᱠᱚ ᱵᱩᱡᱷᱟᱹᱣᱟ᱾ ᱡᱟᱦᱟᱸ ᱛᱤᱱᱟᱹᱜ ᱠᱚᱥᱴᱚ ᱠᱟᱹᱢᱤ ᱜᱮ ᱛᱟᱦᱮᱸ ᱠᱚ, ᱦᱟᱢᱟᱞ ᱨᱟᱣᱟᱞ ᱟᱨ ᱵᱟᱠᱷᱟᱱ ᱫᱟᱹᱲ ᱫᱚᱱ, ᱛᱚ ᱡᱟᱦᱟᱸ ᱛᱤᱱᱟᱹᱜ ᱜᱮ ᱠᱚᱥᱴᱚ ᱛᱟᱦᱮᱸ ᱠᱚᱜ, ᱡᱩᱫᱤ ᱟᱢ ᱪᱮᱥᱴᱟᱭᱟᱢ ᱮᱱᱠᱷᱟᱱ ᱱᱤᱦᱟᱹᱛᱤ ᱦᱩᱭᱩᱜ ᱜᱮᱭᱟ᱾ ᱟᱨ ᱤᱱᱟᱹ ᱥᱚᱢᱚᱭ ᱡᱚᱦᱚᱜ ᱡᱟᱦᱟᱸ ᱛᱤᱨᱮᱢ ᱠᱟᱹᱢᱤᱭᱟᱢ, ᱢᱟᱱᱮ ᱜᱚᱜᱟᱢ ᱫᱤᱯᱤᱞᱟᱢ, ᱛᱚ ᱤᱱᱟᱹ ᱥᱚᱢᱚᱭ ᱡᱚᱦᱚᱜ ᱠᱟᱹᱴᱤᱡ ᱠᱚᱥᱴᱚ ᱫᱷᱟᱨᱟᱢ ᱵᱩᱡᱷᱟᱹᱣᱟᱢ᱾ ᱛᱚ ᱫᱚᱥᱟᱨ ᱯᱚᱥᱟᱨ ᱦᱚᱸ ᱱᱟᱥᱮ ᱤᱱᱟᱹ ᱛᱟᱦᱮᱸ ᱧᱚᱜ ᱠᱚᱜᱼᱟ, ᱛᱚ ᱤᱱᱟᱹ ᱛᱟᱭᱚᱢ ᱛᱮᱫᱚ ᱴᱷᱤᱠ ᱜᱮᱢ ᱵᱩᱡᱷᱟᱹᱣᱟᱢ᱾ ᱛᱚ ᱪᱮᱥᱴᱟ ᱞᱮᱠᱷᱟᱱ ᱡᱚᱛᱚᱣᱟᱜ ᱠᱟᱹᱢᱤ ᱜᱮ ᱥᱚᱦᱚᱡᱟ᱾ ᱛᱚ ᱵᱚᱛᱚᱨ ᱛᱮᱜᱮ ᱵᱚᱱ ᱵᱚᱛᱚᱨᱚᱜᱼᱟ ᱡᱮ ᱚᱱᱟ ᱤᱧ ᱫᱩᱣᱟᱨᱟ ᱵᱟᱭ ᱦᱩᱭ ᱫᱟᱲᱮᱭᱟᱜᱼᱟ, ᱛᱚ ᱚᱱᱠᱟ ᱵᱚᱱ ᱵᱷᱟᱹᱵᱤᱭᱟ᱾ ᱛᱚ ᱪᱮᱥᱴᱟ ᱞᱮᱠᱷᱟᱱ ᱵᱚᱱ ᱚᱱᱟ ᱱᱤᱦᱟᱹᱛᱤ ᱵᱚᱱ ᱠᱟᱹᱢᱤ ᱫᱟᱲᱮᱭᱟᱜᱼᱟ᱾ ᱛᱚ ᱤᱧ ᱦᱚᱸ ᱛᱟᱦᱮᱱ ᱢᱟᱲᱟᱝ ᱫᱚᱧ ᱵᱷᱟᱹᱵᱤᱭᱮᱫᱼᱟ ᱡᱮ ᱵᱟᱹᱧ ᱫᱟᱹᱲ ᱫᱟᱲᱮᱭᱟᱜᱼᱟᱹᱧ, ᱤᱱᱟᱹ 2 ᱜᱷᱚᱱᱴᱟ ᱛᱮ ᱵᱟᱹᱧ ᱠᱚᱢᱯᱞᱤᱴ ᱫᱟᱲᱮᱭᱟᱜᱼᱟᱹᱧ᱾ ᱛᱚ ᱪᱮᱥᱴᱟ ᱵᱤᱰᱟᱹᱣ ᱠᱮᱜᱼᱟᱹᱧ ᱟᱨ ᱪᱮᱥᱴᱟ ᱠᱟᱛᱮᱱ ᱵᱤᱰᱟᱹᱣ ᱠᱮᱜᱼᱟᱹᱧ, ᱛᱚ ᱫᱟᱲᱮᱭᱟᱫ ᱜᱤᱭᱟᱹᱧ᱾ ᱟᱨ ᱟᱯᱮ ᱦᱚᱸ ᱛᱟᱵᱚᱱ ᱚᱠᱚᱭ ᱠᱚ ᱡᱩᱫᱤ ᱤᱪᱪᱷᱟ ᱢᱮᱱᱟᱜᱼᱟ, ᱛᱚ ᱦᱤᱡᱩᱜ ᱥᱮᱨᱢᱟ ᱛᱟᱵᱚᱱ ᱱᱤᱦᱟᱹᱛᱤ ᱦᱤᱡᱩᱜ ᱯᱮ ᱟᱨ ᱯᱟᱨᱴᱤᱥᱤᱯᱮᱴ ᱟᱵᱚᱱ᱾ ᱛᱚ ᱯᱨᱟᱭᱤᱡᱽ ᱫᱚ ᱧᱟᱢᱚᱜᱼᱟ ᱵᱟᱭ ᱧᱟᱢᱚᱜᱼᱟ, ᱚᱱᱟ ᱫᱚ ᱢᱟᱨᱟᱝ ᱠᱟᱛᱷᱟ ᱵᱟᱝ ᱠᱟᱱᱟ᱾ ᱛᱚ ᱤᱱᱟᱹ ᱯᱟᱨᱴᱤᱥᱤᱯᱮᱴ ᱱᱤᱦᱟᱹᱛᱤ ᱫᱚᱨᱠᱟᱨ ᱠᱟᱱ ᱜᱮᱭᱟ᱾ ᱦᱳᱭ, ᱡᱟᱦᱟᱸᱭ ᱠᱚᱵᱚᱱ ᱤᱪᱪᱷᱟᱭᱮᱫᱼᱟ, ᱵᱟᱝ ᱤᱪᱪᱷᱟ ᱦᱚᱲ ᱫᱚ ᱱᱟᱦᱟᱜ ᱵᱟᱫᱽᱫᱷᱚᱛᱟ ᱢᱩᱞᱚᱠ ᱠᱚᱫᱚ ᱵᱟᱝᱟ ᱡᱮ ᱡᱚᱛᱚ ᱦᱚᱲ ᱜᱮ ᱯᱟᱨᱴᱤᱥᱤᱯᱮᱴ ᱟᱵᱚᱱ, ᱚᱱᱠᱟ ᱠᱟᱛᱷᱟ ᱫᱚ ᱵᱟᱝᱟ᱾ ᱛᱚ ᱚᱠᱚᱭ ᱠᱚᱵᱚᱱ ᱵᱤᱰᱟᱹᱣ ᱥᱟᱱᱟᱭᱮᱫ ᱵᱚᱱᱟ ᱡᱮ ᱤᱧ ᱦᱚᱸ ᱢᱟᱨᱟᱛᱷᱚᱱ ᱨᱤᱧ ᱫᱟᱹᱲ ᱵᱤᱰᱟᱹᱣᱟ, ᱚᱱᱠᱟ ᱡᱩᱫᱤ ᱵᱤᱰᱟᱹᱣ ᱥᱟᱱᱟᱭᱮᱫ ᱵᱚᱱᱟ, ᱮᱱᱠᱷᱟᱱ ᱱᱤᱦᱟᱹᱛᱤ ᱜᱮ ᱵᱤᱰᱟᱹᱣ ᱫᱚᱨᱠᱟᱨ ᱠᱟᱱ ᱜᱮᱭᱟ᱾ ᱛᱚ ᱱᱚᱜᱼᱚ ᱱᱚᱝᱠᱟ ᱛᱟᱵᱚᱱ, ᱟᱨ ᱱᱚᱰᱮ ᱜᱮ ᱢᱩᱪᱟᱹᱫ ᱠᱟᱜ ᱠᱟᱹᱱᱟᱹᱧ ᱱᱟᱦᱟᱜ᱾ ᱟᱨ ᱠᱩᱥᱤᱭᱟᱜ ᱠᱟᱱ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ, ᱟᱨ ᱢᱩᱪᱟᱹᱫ ᱨᱮ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾